ᱯᱷᱮᱥᱵᱩᱠ ᱞᱟᱭᱤᱵᱷ ᱨᱮ ᱤᱧ ᱥᱟᱸᱫᱮᱥ ᱮᱢ ᱥᱟᱱᱟᱧ ᱠᱟᱱᱟ᱾ ᱚᱱᱟ ᱨᱮᱭᱟᱜ ᱱᱟᱜᱟᱢ ᱢᱮᱱᱟᱜᱼᱟ᱾ ᱚᱱᱟ ᱞᱟᱦᱟᱨᱮ ᱮᱯᱮᱨᱦᱮᱸᱰᱮ ᱛᱟᱦᱮᱸ ᱠᱟᱱ ᱜᱮᱭᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸᱭ ᱞᱤᱯᱤ ᱚᱰᱚᱠ ᱞᱮᱱᱟ, ᱩᱱᱤ ᱦᱚᱸ ᱥᱟᱱᱛᱟᱲᱤ ᱯᱟᱹᱨᱥᱤ ᱛᱮ ᱞᱤᱯᱤ ᱨᱮᱭᱟᱜ ᱵᱤᱠᱟᱥ, ᱞᱤᱯᱤ ᱨᱮᱭᱟᱜ ᱞᱟᱦᱟᱱᱛᱤ ᱪᱤᱠᱟᱛᱮ ᱦᱩᱭᱩᱜᱼᱟ, ᱥᱟᱱᱛᱟᱲᱤ ᱯᱟᱹᱨᱥᱤ ᱨᱮᱭᱟᱜ ᱞᱤᱯᱤ ᱪᱮᱫ ᱞᱮᱠᱟ ᱨᱮᱵᱚ ᱟᱵᱤᱥᱠᱟᱨᱟ, ᱚᱱᱟ ᱨᱮᱭᱟᱜ ᱦᱚᱸ ᱞᱤᱯᱤ ᱚᱰᱚᱠ ᱞᱮᱫᱟᱭ, ᱯᱨᱚᱪᱟᱨ ᱯᱨᱚᱥᱟᱨ ᱞᱮᱱᱟ᱾ ᱢᱮᱱᱠᱷᱟᱱ ᱩᱱ ᱡᱚᱠᱷᱚᱡ ᱛᱟᱦᱮᱸ ᱠᱟᱱᱟ, 1979 ᱞᱟᱦᱟ ᱨᱮᱜᱮ ᱱᱚᱣᱟ ᱮᱯᱮᱨᱦᱮᱸᱰᱮ ᱛᱟᱦᱮᱸᱭᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱚᱱᱟᱜ ᱡᱟᱦᱟᱸ ᱚᱞᱪᱤᱠᱤ ᱞᱤᱯᱤ ᱟᱨ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱟᱡᱟᱜ ᱞᱤᱯᱤ, ᱱᱚᱣᱟ ᱵᱟᱱᱟᱨ ᱛᱩᱞᱟᱹ ᱯᱟᱹᱭᱞᱟᱹ ᱠᱟᱛᱮ ᱩᱲᱤᱥᱥᱟ ᱯᱚᱱᱚᱛ, ᱵᱤᱦᱟᱨ ᱯᱚᱱᱚᱛ, ᱛᱟᱭᱚᱢ ᱫᱚ ᱡᱷᱟᱲᱠᱷᱚᱸᱰ ᱵᱟᱝ ᱛᱟᱦᱮᱸᱭᱟ, ᱟᱨ ᱯᱚᱥᱪᱤᱢ ᱵᱚᱝᱜᱚ ᱨᱮᱱ ᱜᱟᱹᱠᱷᱩᱲᱟᱱ ᱠᱚ, ᱚᱱᱚᱞᱤᱭᱟᱹ ᱠᱚ, ᱚᱱᱚᱲᱦᱤᱭᱟᱹ ᱠᱚ ᱟᱨ ᱵᱷᱟᱥᱟ ᱥᱟᱥᱛᱨᱤ ᱠᱚ ᱱᱚᱣᱟ ᱠᱚ ᱛᱩᱞᱟᱹ ᱯᱟᱹᱭᱞᱟᱹ ᱠᱟᱛᱮ ᱠᱚ ᱱᱚᱣᱟ ᱠᱚ ᱴᱷᱟᱹᱣᱠᱟᱹ ᱠᱮᱫᱟ ᱡᱮ ᱵᱟᱝᱢᱟ ᱛᱟᱦᱚᱞᱮ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱞᱤᱯᱤ ᱠᱷᱚᱡᱟᱜ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱜᱮ, ᱱᱚᱣᱟ ᱜᱮ ᱥᱚᱨᱮᱥ ᱢᱮᱱᱛᱮ ᱠᱚ ᱴᱷᱟᱹᱣᱠᱟᱹ ᱴᱷᱤᱠ ᱠᱮᱜᱼᱟ, ᱥᱟᱹᱨᱤ ᱠᱮᱫᱟ ᱠᱚ᱾ ᱟᱨ ᱱᱚᱣᱟ ᱫᱚ ᱥᱟᱭᱮᱱᱴᱤᱯᱷᱤᱠᱮᱞᱤ, ᱥᱟᱭᱠᱳᱞᱚᱡᱤᱠᱮᱞᱤ ᱟᱨ ᱱᱚᱣᱟ ᱫᱚ ᱯᱷᱚᱱᱤᱴᱤᱠᱮᱞᱤ ᱱᱚᱣᱟ ᱫᱚ ᱮᱠᱫᱚᱢ ᱥᱚᱨᱮᱥ ᱢᱮᱱᱛᱮ ᱠᱚ ᱢᱟᱱᱟᱣ ᱵᱟᱛᱟᱣ ᱠᱟᱛᱮ ᱱᱚᱣᱟ ᱫᱚ ᱯᱨᱚᱪᱟᱨ ᱯᱨᱚᱥᱟᱨ ᱮᱱᱟ᱾ ᱢᱮᱱᱠᱷᱟᱱ ᱛᱮᱦᱮᱧ ᱚᱞᱪᱤᱠᱤ ᱨᱮᱭᱟᱜ ᱥᱤᱨᱡᱚᱱ ᱞᱮᱫ ᱛᱟᱦᱮᱸ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ 1925 ᱨᱮ᱾ 1925 ᱟᱨ ᱱᱚᱣᱟ ᱫᱚ ᱱᱚᱭᱟᱜ ᱵᱚᱨᱛᱚᱢᱟᱱᱟᱜ ᱵᱚᱪᱷᱚᱨ ᱦᱩᱭᱩᱜ ᱠᱟᱱᱟ 2023, ᱦᱤᱡᱩᱜ ᱥᱮᱨᱢᱟ, ᱟᱜᱟᱢ ᱥᱮᱨᱢᱟ 2024, ᱟᱨ ᱤᱱᱟᱹ ᱛᱟᱭᱚᱢ ᱫᱚ 2025᱾ ᱢᱟᱱᱮ 100 ᱵᱚᱪᱷᱚᱨ, ᱢᱤᱫ ᱥᱮᱨᱢᱟ ᱛᱟᱭᱚᱢ 100 ᱵᱚᱪᱷᱚᱨ ᱱᱚᱣᱟ ᱚᱞᱪᱤᱠᱤ ᱥᱤᱨᱡᱚᱱ ᱨᱮᱭᱟᱜ, ᱟᱵᱤᱥᱠᱟᱨ ᱨᱮᱭᱟᱜ ᱱᱚᱣᱟ ᱢᱟᱦᱟ ᱵᱚ ᱢᱟᱱᱟᱣᱮᱫᱼᱟ᱾ ᱴᱷᱤᱠ ᱚᱱᱟ ᱚᱠᱛᱚ ᱨᱮ ᱥᱟᱱᱛᱟᱞ ᱯᱚᱨᱜᱚᱱᱟ ᱨᱤᱱ ᱠᱚᱭᱮᱠᱴᱟ ᱢᱤᱫ ᱜᱟᱸᱰᱟ ᱦᱚᱲ ᱜᱟᱱ, ᱱᱩᱠᱩ ᱠᱚ ᱯᱟᱹᱴᱷᱩᱣᱟᱹ ᱠᱚ ᱢᱮᱱᱚᱜ ᱠᱟᱱᱟ, ᱪᱮᱫ ᱠᱚ ᱯᱟᱲᱦᱟᱣ ᱧᱟᱢ ᱠᱮᱫᱟ, ᱪᱮᱫ ᱠᱚ ᱫᱤᱥ ᱦᱩᱫᱤᱥ ᱠᱮᱫᱟ, ᱪᱮᱫ ᱱᱚᱣᱟ ᱨᱮᱭᱟᱜ ᱨᱤᱥᱟᱨᱪ ᱵᱷᱤᱭᱩ ᱛᱟᱠᱚ ᱪᱮᱫ ᱠᱟᱱᱟ? 100 ᱵᱚᱪᱷᱚᱨ ᱞᱟᱦᱟᱨᱮ ᱱᱚᱣᱟ ᱟᱵᱤᱥᱠᱟᱨ ᱟᱠᱟᱱᱟ ᱚᱞᱪᱤᱠᱤ, ᱟᱨ ᱱᱚᱣᱟ ᱟᱸᱜᱚᱪ ᱟᱠᱟᱱᱟ, ᱱᱚᱣᱟ ᱢᱟᱱᱚᱛ ᱟᱠᱟᱱᱟ᱾ ᱤᱱᱴᱟᱨ ᱯᱚᱥᱪᱤᱢ ᱵᱟᱝᱜᱟᱞ ᱨᱮ ᱠᱮᱡᱤ ᱴᱩ ᱯᱤᱡᱤ ᱛᱮ ᱡᱚᱛᱚ ᱥᱠᱩᱞ, ᱡᱚᱛᱚ ᱠᱚᱞᱮᱡᱽ, ᱡᱚᱛᱚ ᱤᱭᱩᱱᱤᱵᱷᱟᱨᱥᱤᱴᱤ ᱨᱮ ᱛᱮᱦᱮᱧ ᱥᱟᱱᱛᱟᱲᱤ ᱯᱟᱹᱨᱥᱤ ᱫᱚ ᱚᱞ ᱪᱤᱠᱤ ᱛᱮ ᱠᱚᱢᱯᱟᱞᱥᱟᱨᱤ ᱥᱤᱞᱮᱵᱟᱥ ᱵᱮᱱᱟᱣ ᱮᱱᱟ, ᱚᱞ ᱟᱹᱨᱩᱭᱮᱱᱟ ᱡᱚᱛᱚ᱾ ᱩᱲᱤᱥᱥᱟ ᱨᱮᱦᱚᱸ ᱮᱦᱚᱵ ᱟᱠᱟᱱᱟ, ᱦᱚᱭᱛᱚ ᱩᱲᱤᱥᱥᱟ ᱨᱮ ᱛᱟᱭᱚᱢ ᱟᱠᱟᱱᱟ, ᱡᱮᱦᱮᱛᱩ ᱚᱞ ᱪᱤᱠᱤ ᱨᱮᱭᱟᱜ ᱡᱟᱦᱟᱸ ᱨᱮᱦᱮᱫ ᱠᱟᱱᱟ, ᱚᱞ ᱪᱤᱠᱤ ᱨᱮᱭᱟᱜ ᱨᱮᱦᱮᱫ ᱠᱟᱱᱟ, ᱱᱚᱣᱟ ᱫᱚ ᱦᱩᱭᱩᱜ ᱠᱟᱱᱟ, ᱨᱮᱦᱮᱫ ᱫᱚ ᱯᱷᱮᱰᱟᱛ ᱫᱚ ᱠᱟᱱᱟ ᱱᱚᱣᱟ ᱵᱟᱨᱤᱯᱟᱫᱟ, ᱱᱚᱜᱼᱚᱭ ᱡᱮ ᱢᱚᱭᱩᱨᱵᱷᱚᱸᱡᱽ ᱨᱮᱭᱟᱜ ᱱᱚᱜᱼᱚᱭ ᱰᱟᱦᱟᱨᱰᱤ ᱰᱟᱸᱰᱵᱚᱥ ᱟᱨ ᱡᱟᱦᱟᱸ ᱨᱟᱭᱨᱚᱝᱯᱩᱨ ᱠᱷᱚᱡᱟᱜ ᱵᱟᱹᱨᱯᱟᱫᱟ ᱫᱷᱟᱹᱵᱤᱡ, ᱱᱚᱣᱟ ᱫᱚ, ᱱᱚᱣᱟ ᱨᱮᱦᱮᱫ ᱫᱚ ᱡᱟᱱᱟᱢ ᱟᱠᱟᱱᱟ᱾ ᱟᱨ ᱨᱮᱦᱮᱫ ᱠᱟᱛᱮ ᱱᱚᱣᱟ ᱫᱚ ᱫᱟᱨᱮᱭᱮᱱᱟ, ᱱᱟᱹᱲᱤᱭᱮᱱᱟ᱾ ᱟᱨ ᱱᱚᱣᱟ ᱫᱚ ᱱᱤᱛᱚᱝ ᱫᱚ ᱜᱚᱴᱟ ᱵᱤᱦᱟᱨ, ᱵᱟᱝᱜᱟᱞ, ᱩᱲᱤᱥᱥᱟ, ᱵᱷᱟᱨᱚᱛ ᱡᱟᱠᱟᱛ ᱱᱚᱣᱟ ᱱᱟᱹᱲᱤ ᱫᱚ, ᱱᱚᱣᱟ ᱚᱞ ᱪᱤᱠᱤ, ᱚᱱᱟ ᱯᱟᱹᱨᱥᱤ ᱯᱚᱦᱟ ᱫᱚ ᱫᱟᱨᱮᱭᱮᱱᱟ, ᱱᱟᱹᱲᱤᱭᱮᱱᱟ, ᱦᱟᱨᱟᱭᱮᱱᱟ, ᱵᱩᱨᱩᱭᱮᱱᱟ, ᱡᱚᱭᱮᱱᱟ, ᱱᱤᱛᱚᱝ ᱫᱚ ᱵᱟᱦᱟᱭᱮᱱᱟ᱾ ᱟᱫᱚ ᱱᱤᱛᱚᱜ ᱚᱱᱟ ᱡᱚ ᱵᱟᱦᱟ ᱠᱟᱛᱮ ᱚᱱᱟ ᱡᱚ ᱫᱚ ᱚᱠᱚᱭ ᱚᱱᱟ ᱫᱚ ᱠᱟᱥᱟᱭᱮᱫ ᱠᱚᱣᱟ? ᱟᱹᱰᱤ ᱪᱤᱱᱛᱟᱹ ᱨᱮᱭᱟᱜ ᱵᱤᱥᱚᱭ ᱠᱟᱱᱟ ᱡᱮ ᱱᱚᱣᱟ ᱛᱤᱱᱟᱹᱜ ᱥᱤᱵᱤᱞᱟ, ᱛᱤᱱᱟᱹᱜ ᱥᱚᱲᱚᱢᱟ, ᱛᱤᱱᱟᱹᱜ ᱥᱚᱨᱮᱥᱟ, ᱱᱚᱣᱟ ᱨᱮᱭᱟᱜ ᱢᱟᱱᱚᱛ ᱠᱟᱛᱮ ᱛᱮᱦᱮᱧ ᱱᱩᱱᱟᱹᱜ ᱢᱟᱲᱟᱝ ᱥᱮᱱ ᱞᱟᱦᱟ ᱟᱠᱟᱱᱟ᱾ ᱢᱮᱱᱠᱷᱟᱱ ᱥᱟᱱᱛᱷᱟᱞ ᱯᱚᱨᱜᱚᱱᱟ ᱨᱤᱱ ᱠᱚᱭᱮᱠᱴᱤ ᱯᱟᱹᱴᱷᱩᱣᱟᱹ ᱧᱩᱛᱩᱢ ᱠᱚᱲᱟ ᱠᱩᱲᱤ ᱠᱚ ᱞᱟᱹᱭᱩᱜ ᱠᱟᱱᱟ ᱟᱨ ᱥᱳᱥᱟᱞ ᱢᱤᱰᱤᱭᱟ ᱨᱮ ᱱᱩᱠᱩ ᱠᱚ ᱜᱟᱨᱡᱟᱜ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱞᱚ ᱟᱛᱟᱯᱮᱭᱟ, ᱱᱚᱝᱠᱟᱱ ᱠᱟᱹᱢᱤ ᱫᱚ ᱟᱞᱚ ᱟᱛᱟᱯᱮᱭᱟ᱾ ᱥᱤᱫᱩ ᱠᱟᱹᱱᱩ, ᱪᱟᱸᱫᱽ ᱵᱷᱳᱭᱨᱚᱵ, ᱯᱷᱩᱞᱳ ᱡᱷᱟᱱᱚ ᱥᱟᱱᱛᱷᱟᱞ ᱯᱚᱨᱜᱚᱱᱟ ᱵᱷᱚᱜᱽᱱᱟᱰᱤ ᱟᱹᱛᱩ ᱨᱮᱠᱚ ᱡᱟᱱᱟᱢ ᱞᱮᱱᱟ᱾ ᱪᱩᱱᱩ ᱢᱩᱨᱢᱩ ᱨᱤᱱ ᱯᱩᱱᱭᱟᱹ ᱵᱚᱭᱦᱟ, ᱵᱟᱨᱭᱟ ᱢᱤᱥᱤᱨᱟ, ᱟᱨ ᱛᱮᱦᱮᱧ ᱦᱩᱞᱜᱟᱹᱨᱤᱭᱟᱹ ᱨᱮᱭᱟᱜ ᱥᱟᱸᱫᱮᱥ ᱫᱚ ᱫᱩᱢᱠᱟᱹ ᱠᱷᱚᱡᱟᱜ, ᱥᱟᱱᱛᱟᱞ ᱯᱚᱨᱜᱚᱱᱟ ᱠᱷᱚᱡᱟᱜ ᱱᱚᱣᱟ ᱡᱮᱜᱮᱛ ᱡᱟᱠᱟᱛ ᱱᱚᱣᱟ ᱥᱟᱸᱫᱮᱥ ᱪᱟᱞᱟᱜ ᱠᱟᱱᱟ᱾ ᱱᱚᱣᱟ ᱱᱟᱜᱟᱢ ᱨᱮ ᱚᱞ ᱟᱠᱟᱱᱟ᱾ ᱱᱚᱝᱠᱟᱱᱟᱜ ᱱᱟᱜᱟᱢ ᱨᱮ ᱟᱞᱚᱯᱮ ᱪᱷᱤ ᱛᱷᱩᱣᱟᱜᱼᱟ, ᱟᱞᱚᱯᱮ ᱦᱤᱨᱠᱷᱟᱹᱣᱟᱜᱼᱟ᱾ ᱟᱜᱟᱢ ᱧᱮᱞ ᱯᱮ, ᱟᱵᱚᱣᱟᱜ ᱡᱮᱛᱮ ᱠᱷᱚᱡᱟᱜ ᱱᱚᱣᱟ ᱛᱟᱭᱚᱢ ᱟᱠᱟᱱᱟ᱾ ᱱᱚᱣᱟ ᱩᱱᱠᱩ ᱥᱤᱠᱷᱱᱟᱹᱛ ᱞᱟᱹᱜᱤᱫ ᱱᱚᱣᱟ ᱜᱮ ᱥᱟᱸᱫᱮᱥ ᱤᱧ ᱮᱢᱟ ᱵᱚᱱ ᱠᱟᱱᱟ᱾ ᱵᱷᱟᱨᱚᱛ ᱡᱟᱠᱟᱛ ᱵᱟᱝ ᱡᱮᱜᱮᱛ ᱡᱟᱠᱟᱛ ᱥᱟᱱᱛᱟᱞ ᱯᱚᱨᱜᱚᱱᱟ ᱠᱚ ᱟᱹᱠᱤᱞ ᱵᱩᱡᱚᱜ ᱢᱟᱠᱚ ᱟᱨ ᱱᱚᱣᱟ ᱠᱟᱛᱷᱟ ᱠᱚ ᱵᱩᱡᱽ ᱢᱟ ᱡᱮ ᱡᱮᱜᱮᱛ ᱡᱟᱠᱟᱛ ᱱᱚᱣᱟ ᱫᱷᱟᱹᱨᱛᱤ ᱨᱮ, ᱱᱚᱣᱟ ᱯᱨᱤᱛᱷᱤᱵᱤ ᱨᱮ 6500 ᱠᱷᱚᱱᱟᱜ ᱡᱟᱹᱥᱛᱤ ᱞᱮᱝᱜᱩᱭᱮᱡᱽ ᱢᱮᱱᱟᱜᱼᱟ, ᱟᱲᱟᱝ ᱢᱮᱱᱟᱜᱼᱟ, ᱨᱚᱲ ᱢᱮᱱᱟᱜᱼᱟ, ᱯᱟᱹᱨᱥᱤ ᱢᱮᱱᱟᱜᱼᱟ, ᱟᱨ 200 ᱠᱷᱚᱡᱟᱜ 300 ᱵᱷᱤᱛᱨᱤ ᱨᱮ ᱥᱠᱨᱤᱯᱴ ᱢᱮᱱᱟᱜᱼᱟ᱾ ᱚᱱᱟ ᱢᱩᱫᱽᱨᱮ ᱥᱟᱱᱛᱟᱲᱤ ᱯᱟᱹᱨᱥᱤ ᱢᱤᱫᱴᱟᱝ ᱡᱤᱭᱟᱹᱲ ᱟᱠᱟᱱᱟ, ᱡᱮᱜᱮᱛ ᱡᱟᱠᱟᱛ ᱡᱤᱭᱟᱹᱲ ᱟᱠᱟᱱᱟ, ᱥᱚᱨᱮᱥ ᱟᱠᱟᱱᱟ, ᱟᱨ ᱱᱚᱣᱟ ᱜᱚᱴᱟ ᱯᱟᱥᱱᱟᱣ ᱟᱠᱟᱱᱟ᱾ ᱱᱚᱣᱟ ᱫᱚ ᱥᱟᱶᱛᱟ ᱛᱟᱞᱟᱨᱮ ᱥᱟᱶᱦᱮᱫ ᱞᱮᱠᱟᱛᱮ ᱱᱩᱭ ᱫᱚᱭ ᱫᱟᱨᱟᱢ ᱫᱟᱭᱮᱜᱼᱟ᱾ ᱦᱮᱸ, ᱦᱚᱵᱚᱨ ᱟᱠᱟᱫᱟᱭ, ᱠᱚᱭᱚᱝ ᱮᱫᱟᱭ, ᱥᱮᱯᱮᱧ ᱮᱫᱟᱭ, ᱟᱹᱭᱩᱨ ᱮᱫᱟᱭ, ᱥᱩᱛᱩᱜ ᱟᱠᱟᱫᱟᱭ᱾ ᱱᱚᱣᱟ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱱᱩᱱᱟᱹᱜ ᱠᱮᱴᱮᱡ, ᱱᱩᱱᱟᱹᱜ ᱥᱚᱨᱮᱥ ᱟᱠᱟᱱᱟ᱾ ᱱᱚᱣᱟ ᱥᱟᱱᱛᱟᱲᱤ ᱥᱟᱶᱦᱮᱫ ᱫᱚ ᱚᱞ ᱟᱠᱟᱱᱟ ᱚᱞ ᱪᱤᱠᱤ ᱛᱮ, ᱟᱨ ᱱᱚᱣᱟ ᱥᱟᱱᱛᱟᱲᱤ ᱥᱟᱶᱦᱮᱫ ᱛᱮᱜᱮ ᱥᱟᱱᱛᱟᱲᱤ ᱥᱟᱶᱛᱟ ᱫᱚᱭ ᱵᱮᱨᱮᱫᱮᱫ ᱠᱚᱣᱟ, ᱦᱚᱲᱮ ᱡᱮᱨᱮᱫᱮᱫ ᱠᱚᱣᱟ᱾ ᱟᱨ ᱱᱚᱣᱟ ᱛᱩᱞᱩᱡ ᱱᱚᱣᱟ ᱠᱟᱛᱷᱟ ᱮᱯᱮᱨᱦᱮᱸᱰᱮ ᱫᱚ ᱟᱹᱰᱤ ᱵᱟᱝ ᱡᱩᱛ ᱠᱟᱱᱟ᱾ 100 ᱵᱚᱪᱷᱚᱨ ᱯᱩᱨᱟᱹᱜ ᱠᱟᱱᱟ ᱢᱤᱫ ᱥᱮᱨᱢᱟ ᱛᱟᱭᱚᱢ ᱠᱷᱟᱡ ᱜᱮ᱾ ᱛᱚ ᱚᱱᱟ ᱤᱫᱤ ᱠᱟᱛᱮ ᱱᱚᱣᱟ ᱥᱟᱱᱛᱟᱞᱤ ᱯᱟᱹᱨᱥᱤ ᱠᱮᱱᱫᱨᱚ ᱥᱚᱨᱠᱟᱨ, ᱵᱷᱟᱨᱚᱛ ᱥᱚᱨᱠᱟᱨ ᱱᱩᱱᱟᱹᱜ ᱴᱨᱟᱭᱵᱮᱞ ᱞᱮᱝᱜᱩᱭᱮᱡᱽ ᱢᱮᱱᱟᱜ ᱟᱠᱟᱫᱟ, ᱵᱷᱟᱨᱚᱛ ᱫᱤᱥᱚᱢ ᱨᱮ ᱱᱩᱱᱟᱹᱜ ᱴᱨᱟᱭᱵᱮᱞ ᱞᱮᱝᱜᱩᱭᱮᱡᱽ ᱢᱮᱱᱟᱜ ᱟᱠᱟᱫᱟ, ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ 8 ᱥᱤᱰᱩᱞ ᱢᱮᱱᱟᱜᱼᱟ, ᱡᱟᱦᱟᱸ ᱨᱮ ᱚᱱᱟ ᱞᱟᱦᱟ ᱛᱮᱫᱚ ᱟᱭᱢᱟ ᱚᱱᱟ ᱯᱟᱹᱨᱥᱤ ᱠᱚ, ᱚᱱᱟ ᱵᱷᱟᱥᱟ ᱠᱚ, ᱩᱲᱤᱭᱟᱹ ᱠᱚ, ᱵᱟᱝᱞᱟ ᱠᱚ, ᱥᱚᱝᱥᱠᱨᱤᱛ ᱠᱚ, ᱮᱵᱷᱮᱱ ᱱᱮᱯᱟᱞᱤ ᱵᱷᱟᱥᱟ ᱠᱚᱦᱚᱸ ᱵᱷᱟᱨᱚᱛ ᱨᱮᱭᱟᱜ ᱤᱱᱰᱤᱭᱟᱱ ᱞᱮᱝᱜᱩᱭᱮᱡᱽ, ᱵᱷᱟᱨᱚᱛᱤᱭᱚ ᱵᱷᱟᱥᱟ ᱞᱮᱠᱟᱛᱮ ᱢᱟᱱᱚᱛ ᱠᱚ ᱧᱟᱢ ᱞᱮᱫᱟ᱾ ᱢᱮᱱᱠᱷᱟᱱ 22 ᱰᱤᱥᱮᱢᱵᱚᱨ 2002 ᱨᱮᱫᱚ ᱱᱚᱣᱟ ᱥᱟᱱᱛᱟᱲᱤ ᱯᱟᱹᱨᱥᱤ, ᱥᱟᱱᱛᱟᱞᱤ ᱞᱮᱝᱜᱩᱭᱮᱡᱽ, ᱥᱟᱱᱛᱟᱞᱤ ᱵᱷᱟᱥᱟ ᱫᱚ ᱵᱷᱟᱨᱚᱛ ᱨᱮᱭᱟᱜ 8 ᱥᱤᱰᱩᱞ ᱨᱮ ᱟᱸᱜᱚᱪ ᱟᱠᱟᱱᱟ, ᱴᱷᱟᱶ ᱮ ᱧᱟᱢ ᱟᱠᱟᱫᱟ᱾ ᱟᱨ ᱤᱱᱟᱹ ᱛᱟᱭᱚᱢ ᱜᱮ 2005 ᱠᱷᱚᱱᱟᱜ ᱫᱚ ᱵᱷᱟᱨᱚᱛ ᱨᱮᱭᱟᱜ ᱢᱟᱱᱚᱛᱟᱜ, ᱵᱷᱟᱨᱚᱛ ᱨᱮᱭᱟᱜ ᱡᱟᱦᱟᱸ ᱮᱰᱚᱯ ᱟᱠᱟᱱᱟ, ᱵᱷᱟᱨᱚᱛ ᱡᱟᱦᱟᱸᱭ ᱢᱟᱱᱚᱛ ᱮ ᱧᱟᱢ ᱟᱠᱟᱫ, ᱟᱸᱜᱚᱪ ᱟᱠᱟᱫ ᱟᱭ, ᱚᱱᱟ ᱛᱮᱦᱮᱧ ᱥᱟᱦᱤᱛᱛᱚ ᱮᱠᱟᱰᱮᱢᱤ ᱱᱟᱭᱤ ᱫᱤᱞᱞᱤ, ᱚᱱᱟ ᱯᱟᱦᱴᱟ ᱠᱷᱚᱱᱟᱜ ᱛᱮᱦᱮᱧ 22ᱴᱤ ᱫᱚ ᱵᱟᱝ, ᱱᱚᱣᱟ 22ᱴᱤ ᱵᱷᱟᱥᱟ ᱨᱮ, 24ᱴᱤ ᱵᱷᱟᱥᱟ ᱛᱮ ᱛᱮᱦᱮᱧ ᱟᱠᱚᱣᱟᱜ ᱱᱤᱡᱮᱨ ᱱᱤᱡᱮᱨ ᱞᱤᱯᱤ, ᱥᱠᱨᱤᱯᱴ ᱛᱮ ᱚᱞ ᱠᱟᱛᱮ ᱱᱚᱣᱟ ᱥᱟᱶᱦᱮᱫ ᱥᱤᱨᱯᱟᱹ ᱠᱚ ᱧᱟᱢᱮᱫᱼᱟ᱾ ᱟᱨ ᱚᱱᱟ ᱥᱟᱶᱦᱮᱫ ᱥᱤᱨᱯᱟᱹ ᱞᱮᱠᱟᱛᱮ 2005 ᱠᱷᱚᱱ ᱜᱮ ᱱᱚᱣᱟ ᱡᱟᱦᱟᱸᱭ ᱜᱮ ᱚᱞ ᱪᱤᱠᱤ ᱛᱮ ᱯᱚᱛᱚᱵ ᱮ ᱚᱞ ᱟᱠᱟᱫᱟ, ᱡᱟᱦᱟᱸᱭ ᱛᱚᱨᱡᱚᱢᱟ ᱟᱠᱟᱫᱟᱭ, ᱚᱞ ᱟᱹᱨᱩ ᱟᱠᱟᱫᱟᱭ, ᱚᱱᱩᱵᱟᱫ, ᱴᱨᱟᱱᱥᱞᱮᱥᱚᱱ ᱟᱠᱟᱫᱟᱭ, ᱴᱨᱟᱱᱥᱞᱮᱥᱚᱱ ᱥᱤᱨᱯᱟᱹᱭ ᱧᱟᱢ ᱮᱫᱟ᱾